ᱛᱮᱦᱮᱧ ᱫᱚ ᱦᱩᱭᱩᱜ ᱠᱟᱱᱟ ᱥᱚᱱᱤᱵᱟᱨ, ᱟᱨ ᱛᱮᱦᱮᱧ ᱫᱚ ᱤᱧᱟᱹᱜ ᱛᱟᱲᱪᱟ ᱨᱮᱱᱟᱜ ᱫᱚᱥᱟᱨ ᱢᱟᱦᱟ ᱠᱟᱱᱟ ᱱᱟᱦᱟᱜ᱾ ᱦᱟᱯᱛᱟ ᱵᱟᱨ ᱠᱟᱱᱟ ᱛᱚ, ᱚᱱᱟ ᱠᱷᱟᱹᱛᱤᱨ ᱛᱮᱦᱮᱧ ᱰᱤᱭᱩᱴᱤ ᱪᱷᱩᱴᱤ ᱟᱠᱟᱱᱟ᱾ ᱟᱫᱚ ᱱᱟᱦᱟᱜ ᱚᱰᱚᱠ ᱟᱠᱟᱱᱟᱞᱤᱧ ᱦᱟᱴ ᱛᱮ᱾ ᱠᱚᱠᱟ ᱥᱟᱞᱟᱜ ᱟᱡ ᱢᱟᱲᱟᱝ ᱟᱠᱟᱱᱟ, ᱤᱧ ᱟᱡ ᱛᱟᱭᱱᱚᱢ ᱛᱟᱭᱱᱚᱢ ᱛᱮ ᱪᱟᱞᱟᱜ ᱠᱟᱹᱱᱟᱹᱧ᱾ ᱟᱨ ᱚᱸᱰᱮ ᱞᱮᱵᱚᱨ ᱥᱴᱮᱱᱰ ᱨᱮ ᱱᱟᱦᱟᱜ ᱯᱩᱭᱥᱟᱹ ᱠᱚ ᱮᱢᱚᱜ ᱠᱟᱱᱟ ᱥᱮ ᱛᱮᱦᱮᱧ, ᱟᱫᱚ ᱯᱩᱭᱥᱟᱹ ᱠᱚ ᱤᱫᱤ ᱛᱚᱨᱟ ᱠᱟᱛᱮᱫ ᱥᱮᱱᱚᱜ ᱟᱵᱚᱱ ᱱᱟᱦᱟᱜ ᱦᱟᱴ ᱛᱮ᱾ ᱛᱚ ᱡᱚᱦᱟᱨ ᱜᱮ ᱜᱟᱛᱮ ᱠᱚ, ᱤᱧᱟᱹᱜ ᱱᱚᱣᱟ ᱵᱞᱚᱜ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱧᱩᱛᱩᱢ ᱫᱚ ᱱᱚᱨᱮᱥ ᱴᱩᱰᱩ ᱟᱨ ᱟᱯᱮ ᱯᱮ ᱧᱮᱞᱮᱫᱼᱟ ᱟᱵᱚᱣᱟᱜ ᱪᱮᱱᱮᱞ ᱨᱮᱦᱲᱟ ᱵᱞᱚᱜᱚᱨ᱾ ᱛᱚᱵᱮ ᱫᱮᱞᱟ ᱵᱚ ᱛᱮᱦᱮᱧᱟᱜ ᱵᱞᱚᱜᱤᱝ ᱰᱟᱦᱟᱨ ᱦᱚᱸ ᱱᱚᱰᱮ ᱠᱷᱚᱱᱟᱜ ᱜᱮᱵᱚ ᱮᱦᱚᱵ ᱩᱛᱟᱹᱨ ᱠᱟᱜᱼᱟ᱾ ᱫᱮᱞᱟ ᱵᱚ ᱛᱚᱵᱮ᱾ ᱱᱚᱣᱟ ᱫᱚ ᱦᱩᱭᱩᱜ ᱠᱟᱱᱟ ᱛᱟᱲᱪᱮᱨ ᱦᱟᱴ᱾ ᱱᱮᱛᱟᱨ ᱫᱚ ᱟᱹᱰᱤ ᱜᱟᱱ ᱠᱚ ᱢᱟᱨᱟᱝ ᱠᱮᱜᱼᱟ, ᱢᱟᱲᱟᱝ ᱫᱚ ᱩᱱᱟᱹᱜ ᱢᱟᱨᱟᱝ ᱵᱟᱭ ᱛᱟᱦᱮᱸ ᱠᱟᱱᱟ᱾ ᱛᱚᱵᱮ ᱫᱮᱞᱟ ᱵᱚ ᱱᱟᱥᱮᱱᱟᱜ ᱱᱤᱛᱚᱜ ᱫᱚᱵᱚ ᱫᱟᱬᱟ ᱵᱟᱲᱟ ᱧᱚᱜᱟ ᱟᱨ ᱜᱚᱴᱟ ᱵᱚ ᱧᱮᱞ ᱧᱚᱜᱟ ᱠᱟᱹᱡ ᱫᱟᱬᱟ ᱟᱹᱪᱩᱨᱟᱛᱮ᱾ ᱫᱮᱞᱟ ᱵᱚ ᱛᱚᱵᱮ᱾ ᱱᱤᱛᱚᱜ ᱫᱚ ᱦᱟᱴ ᱠᱷᱚᱱᱟᱜ ᱨᱩᱣᱟᱹᱲ ᱠᱟᱱᱟᱞᱤᱧ ᱟᱨ ᱱᱚᱣᱟ ᱫᱚ ᱦᱩᱭᱩᱜ ᱠᱟᱱᱟ ᱵᱟᱭᱯᱟᱥ ᱨᱳᱰ᱾ ᱱᱚᱝᱠᱟ ᱛᱮᱢ ᱪᱟᱞᱟᱜ ᱠᱷᱟᱱ ᱵᱚᱞᱰᱟ ᱥᱮᱫ ᱮᱢ ᱪᱟᱞᱟᱜᱼᱟ ᱟᱨ ᱱᱚᱣᱟ ᱞᱮᱸᱜᱟ ᱯᱟᱦᱴᱟ ᱫᱚ ᱵᱚᱥ ᱥᱴᱮᱱᱰ᱾ ᱛᱚᱵᱮ ᱫᱮᱞᱟ ᱵᱚ ᱨᱩᱢ ᱛᱮᱵᱚ ᱥᱮᱴᱮᱨ ᱞᱮᱱ ᱜᱮ ᱢᱟᱲᱟᱝ ᱟᱵᱚ ᱫᱚ, ᱤᱱᱟᱹ ᱛᱟᱭᱱᱚᱢ ᱵᱚ ᱜᱟᱞᱢᱟᱨᱟᱣᱟ ᱱᱟᱦᱟᱜ ᱟᱨᱦᱚᱸ᱾ ᱱᱤᱛᱚᱜ ᱫᱚ ᱦᱟᱴ ᱨᱮ ᱫᱟᱬᱟ ᱵᱷᱟᱜᱟᱣ ᱛᱮ ᱚᱲᱟᱜ ᱛᱮᱞᱤᱧ ᱨᱩᱣᱟᱹᱲ ᱮᱱᱟ᱾ ᱟᱨ ᱤᱧ ᱪᱮᱫ ᱠᱚᱧ ᱦᱟᱛᱟᱣ ᱟᱠᱟᱫᱼᱟ ᱦᱟᱴ ᱠᱷᱚᱱ, ᱚᱱᱟ ᱠᱚ ᱱᱤᱛᱚᱜ ᱤᱧ ᱫᱮᱠᱷᱟᱣ ᱟᱵᱚᱱᱟ᱾ ᱱᱚᱜᱼᱚᱭ ᱱᱚᱰᱮ ᱵᱟᱨᱭᱟ ᱡᱤᱱᱤᱥ ᱛᱤᱧ, ᱜᱞᱳᱵᱷᱥ ᱢᱤᱫ ᱡᱳᱲ ᱟᱨ ᱥᱚᱠᱥ ᱢᱤᱫ ᱡᱳᱲ᱾ ᱚᱱᱟ ᱥᱟᱶᱛᱮ ᱟᱨ ᱢᱤᱫᱴᱟᱝ ᱡᱤᱱᱤᱥ ᱤᱧ ᱦᱟᱛᱟᱣ ᱛᱚᱨᱟ ᱟᱠᱟᱫᱼᱟ, ᱱᱚᱣᱟ ᱱᱚᱠᱚ ᱠᱚᱴᱟ᱾ ᱟᱫᱚ ᱨᱟᱢᱟ ᱠᱚᱧ ᱜᱮᱫ ᱵᱟᱲᱟᱭᱮᱱ ᱛᱮ ᱚᱱᱟ ᱫᱚᱧ ᱫᱚᱦᱚ ᱠᱟᱜᱼᱟ᱾ ᱮᱱᱟᱝ ᱦᱟᱴ ᱠᱚᱨᱮ ᱦᱚᱸ ᱟᱨ ᱵᱷᱤᱰᱤᱭᱳ ᱠᱚ ᱵᱟᱹᱧ ᱵᱮᱱᱟᱣ ᱫᱟᱲᱮ ᱟᱠᱟᱫᱼᱟ᱾ ᱢᱟᱱᱮ ᱱᱩᱱᱟᱹᱜ ᱵᱷᱤᱲᱚᱜ ᱚᱱᱟ ᱠᱚᱨᱮ ᱛᱟᱦᱮᱸ ᱠᱟᱱᱟ, ᱵᱷᱤᱰᱤᱭᱳ ᱵᱮᱱᱟᱣ ᱦᱚᱸ ᱵᱚᱨᱚ ᱜᱮ ᱵᱩᱡᱷᱟᱹᱜ ᱠᱟᱱᱟ᱾ ᱡᱟᱦᱟᱸ ᱞᱮᱠᱟᱛᱮ ᱨᱤᱥᱮᱱᱴᱞᱤ ᱱᱚᱜᱼᱚᱭ ᱟᱯᱮ ᱯᱮ ᱧᱮᱞ ᱵᱟᱲᱟ ᱠᱟᱜ ᱜᱮᱭᱟ ᱯᱟᱞᱮ, ᱞᱚᱵᱚ ᱦᱟᱸᱥᱫᱟ ᱫᱟᱫᱟᱣᱟᱜ ᱵᱷᱤᱰᱤᱭᱳ ᱛᱟᱭ ᱛᱮᱱ, ᱡᱚᱠᱷᱚᱱ ᱩᱱᱤ ᱯᱩᱨᱤ ᱥᱮᱱ ᱞᱮᱱᱟ, ᱚᱸᱰᱮ ᱚᱱᱟ ᱵᱷᱤᱲ ᱵᱷᱤᱛᱟᱹᱨ ᱨᱮ ᱢᱳᱵᱟᱭᱤᱞ ᱚᱠᱚᱭ ᱠᱚ ᱠᱩᱢᱵᱽᱲᱩ ᱠᱮᱫᱮᱭᱟ ᱪᱮ ᱚᱠᱟᱨᱮ ᱧᱩᱨ ᱟᱫ ᱠᱮᱜᱼᱟᱭ, ᱚᱱᱟ ᱢᱳᱵᱟᱭᱤᱞ ᱱᱤᱛᱚᱜ ᱩᱱᱤ ᱯᱟᱱᱛᱮ ᱞᱟᱹᱜᱤᱫ ᱛᱮ ᱫᱤᱞᱞᱤ ᱫᱷᱟᱹᱵᱤᱡ ᱮ ᱥᱮᱴᱮᱨᱮᱱ ᱜᱮᱭᱟ᱾ ᱟᱨ ᱟᱵᱚᱣᱟᱜ ᱢᱟ ᱩᱱᱟᱹᱜ ᱚᱣᱠᱟᱛ ᱵᱟᱹᱱᱩᱜᱼᱟ ᱡᱮ ᱟᱵᱚ ᱚᱱᱟ ᱢᱳᱵᱟᱭᱤᱞ ᱯᱟᱱᱛᱮ ᱞᱟᱹᱜᱤᱫ ᱫᱤᱞᱞᱤ ᱵᱚ ᱥᱮᱴᱮᱨᱚᱜᱼᱟ᱾ ᱛᱚ ᱚᱱᱟ ᱵᱚᱨᱚ ᱠᱚᱛᱮ ᱜᱮ ᱵᱷᱤᱰᱤᱭᱳ ᱚᱱᱟ ᱠᱚᱨᱮ ᱟᱨ ᱵᱟᱹᱧ ᱵᱮᱱᱟᱣ ᱵᱟᱲᱟ ᱞᱟᱜᱼᱟ᱾ ᱴᱷᱟᱹᱣᱠᱟᱹ ᱨᱩᱢ ᱤᱧ ᱦᱮᱡ ᱮᱱᱟ, ᱛᱚᱵᱮ ᱠᱟᱛᱮ ᱮᱱᱟᱝ ᱱᱤᱛᱚᱜ ᱱᱚᱜᱼᱚᱭ ᱵᱷᱤᱰᱤᱭᱳᱧ ᱵᱮᱱᱟᱣᱮᱫᱼᱟ᱾ ᱛᱚ ᱱᱚᱝᱠᱟ ᱜᱮ ᱤᱧ ᱥᱟᱶ ᱢᱤᱫ ᱫᱷᱟᱣ ᱦᱩᱭ ᱞᱮᱱᱟ᱾ ᱡᱚᱠᱷᱚᱱ ᱤᱧ ᱠᱚᱴᱚᱠ ᱨᱤᱧ ᱛᱟᱦᱮᱸ ᱠᱟᱱᱟ, ᱞᱚᱠᱰᱟᱣᱩᱱ ᱚᱠᱛᱚ ᱨᱮᱱᱟᱜ ᱠᱟᱛᱷᱟ ᱱᱟᱦᱟᱜ᱾ ᱟᱫᱚ ᱤᱱᱟᱹ ᱥᱚᱢᱚᱭ ᱯᱷᱟᱥᱴ ᱴᱟᱭᱤᱢ ᱤᱧ ᱢᱤᱫᱴᱟᱝ ᱯᱷᱳᱱᱤᱧ ᱠᱤᱨᱤᱧ ᱞᱟᱜᱼᱟ, ᱫᱟᱢ ᱛᱮ ᱢᱮᱱ ᱞᱮᱠᱷᱟᱱ ᱫᱚ ᱚᱱᱟᱜᱮ ᱡᱚᱛᱚ ᱠᱷᱚᱱ ᱰᱷᱮᱨ ᱫᱟᱢ ᱛᱤᱧ ᱠᱤᱨᱤᱧ ᱞᱟᱜᱼᱟ᱾ ᱢᱳᱵᱟᱭᱤᱞ ᱢᱚᱰᱮᱞ ᱛᱟᱦᱮᱸ ᱠᱟᱱᱟ ᱨᱮᱰᱢᱤ 8᱾ ᱤᱱᱟᱹ ᱥᱚᱢᱚᱭ ᱫᱚ ᱱᱟᱣᱟ ᱱᱟᱣᱟ ᱜᱮ ᱚᱱᱟ ᱦᱚᱸ ᱞᱚᱧᱪ ᱞᱮᱱᱟ᱾ ᱟᱫᱚ ᱚᱱᱟ ᱦᱤᱥᱟᱹᱵ ᱛᱮ ᱜᱮᱢᱤᱝ ᱵᱟᱠᱷᱨᱟ ᱱᱟᱦᱟᱜ ᱠᱷᱟᱥ ᱠᱟᱛᱮ ᱚᱱᱟ ᱯᱷᱳᱱᱤᱧ ᱦᱟᱛᱟᱣ ᱞᱟᱜᱼᱟ᱾ ᱚᱱᱟ ᱯᱷᱳᱱ ᱤᱱᱟᱹ ᱥᱚᱢᱚᱭ ᱛᱟᱦᱮᱸ ᱠᱟᱱᱟ 11,000 ᱴᱟᱠᱟ ᱱᱟᱦᱟᱜ ᱛᱟᱭ ᱫᱟᱢ᱾ ᱟᱫᱚ ᱚᱱᱟ ᱯᱩᱨᱵᱚ ᱨᱮ ᱩᱱᱟᱹᱜ ᱫᱟᱢ ᱛᱮ ᱢᱳᱵᱟᱭᱤᱞ ᱛᱤᱥ ᱦᱚᱸ ᱵᱟᱹᱧ ᱠᱤᱨᱤᱧ ᱞᱟᱜᱼᱟ, ᱯᱷᱟᱥᱴ ᱴᱟᱭᱤᱢ ᱚᱱᱟᱧ ᱦᱟᱛᱟᱣ ᱞᱟᱜᱼᱟ᱾ ᱚᱸᱰᱮ ᱢᱤᱫ ᱦᱟᱴ ᱜᱟᱱ ᱛᱟᱦᱮᱸ ᱠᱟᱛᱮ ᱟᱞᱮ ᱞᱮ ᱩᱪᱟᱹᱲ ᱮᱱᱟ ᱵᱟᱞᱮᱥᱚᱨ᱾ ᱟᱫᱚ ᱵᱟᱞᱮᱥᱚᱨ ᱞᱮ ᱩᱪᱟᱹᱲ ᱮᱱᱟ, ᱴᱷᱤᱠ ᱜᱮᱭᱟ᱾ ᱚᱸᱰᱮ ᱢᱤᱫ ᱦᱟᱴ ᱦᱚᱸ ᱵᱚᱞᱮ ᱵᱟᱞᱮ ᱛᱟᱦᱮᱸ ᱟᱠᱟᱱᱟ᱾ ᱢᱤᱫ ᱫᱤᱱ ᱦᱤᱞᱳᱜ ᱟᱹᱭᱩᱵ ᱵᱮᱲᱟ ᱠᱟᱛᱷᱟ ᱱᱟᱦᱟᱜ, ᱟᱫᱚ ᱢᱤᱫᱴᱟᱝ ᱡᱚᱴᱟᱣ ᱠᱚᱲᱟ ᱥᱟᱞᱟᱜ ᱢᱟᱨᱠᱮᱴ ᱞᱤᱧ ᱪᱟᱞᱟᱣ ᱞᱮᱱᱟ᱾ ᱵᱟᱞᱮᱥᱚᱨ ᱨᱮ ᱢᱤᱫᱴᱟᱝ ᱜᱩᱞᱟᱹᱭ ᱪᱷᱚᱠ ᱢᱮᱱᱛᱮ ᱠᱚ ᱢᱮᱛᱟᱜᱟᱜᱼᱟ᱾ ᱚᱸᱰᱮ ᱠᱷᱚᱱᱟᱜ ᱞᱤᱧ ᱨᱩᱣᱟᱹᱲ ᱠᱟᱱᱟ, ᱜᱮᱥ ᱞᱤᱧ ᱴᱮᱣᱮᱧ ᱟᱠᱟᱫᱼᱟ᱾ ᱤᱧ ᱫᱚᱧ ᱦᱚᱨ ᱯᱟᱥᱴᱟ ᱞᱮᱱᱟ ᱟᱨ ᱟᱡ ᱫᱚ ᱛᱟᱹᱞᱤᱧ ᱢᱟᱱᱮ ᱥᱟᱭᱤᱰ ᱯᱟᱥᱴᱟ ᱦᱟᱸᱜ ᱛᱟᱦᱮᱸ ᱠᱟᱱᱟᱭ᱾ ᱟᱫᱚ ᱤᱱᱟᱹ ᱚᱠᱛᱚ ᱨᱮ ᱢᱤᱫ ᱦᱚᱲ ᱤᱧ ᱴᱷᱮᱱᱮ ᱠᱚᱞ ᱠᱮᱜᱼᱟ᱾ ᱟᱫᱚ ᱨᱚᱯᱚᱲ ᱨᱚᱯᱚᱲ ᱛᱤᱧ ᱦᱤᱡᱩᱜ ᱠᱟᱱᱟ ᱱᱟᱦᱟᱜ᱾ ᱤᱱᱟᱹ ᱚᱠᱛᱚ ᱨᱮ ᱪᱮᱫ ᱪᱤᱠᱟᱹ ᱟᱠᱟᱱᱟ, ᱤᱧ ᱥᱟᱶᱛᱮ ᱡᱟᱦᱟᱸᱭ ᱠᱚᱲᱟ ᱛᱟᱦᱮᱸ ᱠᱟᱱᱟᱭ, ᱩᱱᱤ ᱦᱚᱸ ᱯᱷᱳᱱᱮ ᱥᱟᱵ ᱞᱮᱫ ᱜᱮᱭᱟ᱾ ᱟᱡ ᱫᱚ ᱢᱳᱵᱟᱭᱤᱞᱮ ᱩᱭᱩᱝ ᱟᱠᱟᱫᱼᱟ, ᱟᱡ ᱫᱚ ᱵᱟᱦᱨᱮ ᱯᱟᱥᱴᱟ ᱜᱮᱭᱟᱭ, ᱤᱧ ᱫᱚ ᱨᱳᱰ ᱥᱟᱭᱤᱰ ᱨᱤᱧ ᱛᱟᱦᱮᱸ ᱠᱟᱱᱟ᱾ ᱮᱱᱠᱷᱟᱱ ᱤᱧ ᱢᱟ ᱯᱷᱳᱱ ᱞᱩᱛᱩᱨ ᱨᱮ ᱱᱚᱝᱠᱟᱧ ᱧᱟᱢ ᱟᱠᱟᱫᱼᱟ᱾ ᱟᱫᱚ ᱩᱱᱟᱹᱜ ᱱᱟᱦᱟᱜ ᱟᱨ ᱚᱠᱚᱭᱮ ᱠᱷᱮᱭᱟᱞ ᱡᱚᱝ ᱠᱟᱱ, ᱢᱳᱵᱟᱭᱤᱞ ᱤᱧ ᱦᱚᱸ ᱦᱟᱞᱠᱟ ᱫᱷᱟᱨᱟ ᱜᱤᱧ ᱥᱟᱵ ᱟᱠᱟᱫᱼᱟ᱾ ᱟᱫᱚ ᱤᱱᱟᱹ ᱚᱠᱛᱚ ᱨᱮ ᱯᱟᱹᱪᱷᱞᱟᱹ ᱠᱷᱚᱱ ᱵᱟᱨ ᱦᱚᱲ ᱵᱟᱭᱤᱠ ᱛᱮᱠᱤᱱ ᱦᱮᱡ ᱮᱱᱟ᱾ ᱩᱱᱠᱤᱱ ᱱᱟᱦᱟᱜ ᱛᱤᱱ ᱠᱷᱚᱱ ᱪᱚ ᱟᱹᱞᱤᱧ ᱠᱤᱱ ᱱᱚᱡᱚᱨ ᱟᱠᱟᱫ ᱞᱤᱧᱟ ᱛᱮᱱ᱾ ᱟᱨ ᱵᱟᱭᱤᱠ ᱛᱮᱠᱤᱱ ᱦᱮᱡ ᱮᱱᱟ, ᱴᱷᱟᱹᱣᱠᱟᱹ ᱢᱳᱵᱟᱭᱤᱞ ᱮ ᱥᱟᱵ ᱠᱮᱜᱼᱟ ᱛᱟᱭᱱᱚᱢ ᱨᱮ ᱫᱩᱲᱩᱵᱤᱡ ᱫᱚ, ᱟᱨ ᱯᱩᱨᱟᱹ ᱠᱤᱱ ᱨᱮᱥ ᱠᱮᱜᱼᱟ ᱚᱴᱟᱝ᱾ ᱤᱱᱟᱹ ᱯᱟᱠᱟᱯᱟᱠᱤ 6:30ᱴᱟ ᱜᱟᱱ ᱥᱚᱢᱚᱭ ᱦᱩᱭ ᱞᱮᱱᱟ᱾ ᱟᱫᱚ ᱟᱹᱭᱩᱵ ᱫᱷᱟᱨᱟ ᱞᱮᱱᱟ ᱥᱮ, ᱚᱱᱟᱛᱮ ᱜᱟᱹᱰᱤ ᱱᱚᱢᱵᱚᱨ ᱠᱚ ᱩᱱᱟᱹᱜ ᱤᱧ ᱵᱟᱹᱧ ᱠᱚᱭᱚᱜ ᱫᱟᱲᱮᱭᱟᱫᱼᱟ᱾ ᱛᱟᱨᱯᱚᱨᱮ ᱥᱚᱰᱚᱱ ᱱᱚᱝᱠᱟ ᱦᱩᱭᱱᱟ ᱡᱮ ᱱᱚᱣᱟ, ᱤᱧ ᱤᱱᱟᱹ ᱥᱚᱢᱚᱭᱤᱧ ᱨᱚᱯᱚᱲ ᱠᱟᱱ ᱛᱟᱦᱮᱸᱫ ᱡᱮᱦᱮᱛᱩ, ᱤᱧᱟᱹᱜ ᱢᱟᱭᱤᱱᱰ ᱛᱤᱧ ᱦᱚᱸ ᱚᱱᱛᱮ ᱨᱚᱯᱚᱲ ᱯᱟᱥᱴᱟ ᱜᱮ ᱛᱟᱦᱮᱸ ᱠᱟᱱᱟ, ᱟᱨ ᱩᱱᱟᱹᱜ ᱤᱧ ᱦᱚᱸ ᱵᱟᱹᱧ ᱠᱷᱮᱭᱟᱞ ᱞᱮᱱᱟ᱾ ᱤᱱᱟᱹ ᱛᱮᱜᱮ ᱩᱱᱠᱤᱱ ᱫᱚ ᱟᱹᱰᱤ ᱡᱤᱞᱤᱧ ᱠᱤᱱ ᱩᱴᱷᱟᱹᱣ ᱮᱱᱟ, ᱟᱨ ᱪᱮᱫ ᱦᱚᱸ ᱵᱟᱹᱞᱤᱧ ᱪᱤᱠᱟᱹ ᱫᱟᱲᱮᱭᱟᱜᱼᱟ᱾ ᱟᱫᱚ ᱠᱷᱟᱹᱞᱤ ᱩᱱᱤ ᱡᱚᱴᱟᱣ ᱠᱚᱲᱟ ᱜᱤᱧ ᱢᱮᱛᱟᱭ ᱠᱟᱱᱟ, "ᱮᱭᱟ, ᱢᱳᱵᱟᱭᱤᱞ ᱠᱤᱱ ᱤᱫᱤ ᱠᱮᱫ ᱫᱚ", ᱤᱱᱟᱹᱜ ᱜᱮ, ᱟᱨ ᱪᱟᱵᱟ᱾ ᱪᱮᱫ ᱟᱨ ᱵᱟᱝ ᱮᱢ ᱪᱤᱠᱟᱹᱭᱟ? ᱱᱟᱣᱟ ᱡᱟᱭᱜᱟ ᱞᱮ ᱥᱮᱱ ᱟᱠᱟᱱᱟ᱾ ᱟᱨ ᱢᱟᱲᱟᱝ ᱠᱷᱚᱱ ᱞᱟᱹᱭ ᱫᱚᱠᱚ ᱞᱟᱹᱭ ᱵᱟᱲᱟᱭ ᱛᱟᱦᱮᱸᱫ ᱜᱮ, ᱱᱚᱰᱮ ᱫᱚ ᱟᱹᱰᱤ ᱡᱳᱨ ᱠᱩᱢᱵᱽᱲᱩ ᱠᱚ ᱢᱮᱱᱟᱜ ᱠᱚᱣᱟ, ᱟᱨ ᱚᱱᱟ ᱢᱳᱵᱟᱭᱤᱞ ᱢᱟ ᱧᱟᱢᱚᱜ ᱠᱚᱥᱴᱚ ᱜᱮᱭᱟ᱾ ᱤᱱᱟᱹ ᱵᱟᱠᱷᱨᱟ ᱟᱨ ᱯᱩᱞᱤᱥ ᱠᱮᱥ ᱟᱢ ᱪᱮᱫ ᱮᱢ ᱪᱤᱠᱟᱹᱭᱟ? ᱛᱟᱯᱚᱨᱮ ᱪᱮᱫ ᱦᱚᱸ ᱵᱟᱹᱧ ᱤᱭᱟᱹ ᱞᱟᱜᱼᱟ, ᱚᱱᱠᱟ ᱜᱮ ᱴᱷᱤᱠ ᱜᱮᱭᱟ, ᱪᱟᱞᱟᱣ ᱮᱱᱟ᱾ ᱚᱱᱟ ᱵᱚᱨᱚ ᱛᱮ ᱱᱤᱛᱚᱜ ᱟᱨ ᱯᱟᱵᱽᱞᱤᱠ ᱨᱮ ᱵᱷᱤᱰᱤᱭᱳ ᱵᱮᱱᱟᱣ ᱠᱚ ᱵᱚᱦᱩᱛ ᱵᱚᱨᱚ ᱵᱩᱡᱷᱟᱹᱜ ᱠᱟᱱᱟ᱾ ᱛᱚ ᱢᱟ ᱛᱚᱵᱮ ᱠᱷᱟᱱ ᱜᱟᱛᱮ ᱠᱚ, ᱛᱮᱦᱮᱧ ᱦᱚᱸ ᱱᱤᱝᱠᱟᱹ ᱜᱮ᱾ ᱡᱩᱫᱤ ᱵᱷᱤᱰᱤᱭᱳ ᱠᱚᱵᱚ ᱠᱩᱥᱤᱭᱟᱜ ᱠᱟᱱᱟ, ᱢᱤᱢᱤᱫᱴᱟᱝ ᱞᱟᱭᱤᱠ ᱫᱚ ᱱᱤᱦᱟᱹᱛ ᱮᱢ ᱢᱟ, ᱟᱨ ᱱᱟᱣᱟ ᱯᱮᱲᱟ ᱠᱚᱫᱚ ᱪᱮᱱᱮᱞ ᱦᱚᱸ ᱛᱟᱵᱚ ᱥᱟᱵᱥᱠᱨᱟᱭᱤᱵ ᱛᱚᱨᱟ ᱠᱟᱜ ᱯᱮ᱾ ᱢᱟ ᱛᱚᱵᱮ ᱠᱷᱟᱱ ᱛᱟᱦᱮᱱ ᱠᱟᱹᱱᱟᱹᱧ, ᱡᱚᱦᱟᱨ᱾